ᱛᱤᱨᱮ ᱵᱟᱹᱲᱤᱡ ᱞᱟᱹᱜᱤᱫ ᱩᱱᱠᱩ ᱫᱚ ᱥᱚᱢᱚᱭ ᱵᱟᱝ ᱞᱟᱜᱟᱣ ᱠᱚᱣᱟ᱾ ᱪᱮᱫᱟᱜ ᱡᱮ ᱟᱛᱳ ᱜᱟᱶᱛᱟ ᱞᱟᱹᱜᱤᱫ ᱩᱱᱤ ᱢᱚᱡᱟᱜ ᱜᱮ ᱵᱟᱭ ᱦᱩᱫᱤᱥ ᱞᱟᱜᱟᱣ ᱠᱟᱫᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱠᱤᱪᱷᱩ ᱫᱤᱱ ᱢᱟᱲᱟᱝ ᱨᱮ ᱟᱵᱚ ᱵᱚᱱ ᱧᱮᱞ ᱞᱮᱫ ᱜᱮᱭᱟ ᱡᱮ ᱯᱟᱠᱩᱲ ᱰᱤᱥᱴᱨᱤᱠᱴ ᱨᱮᱱᱟᱜ ᱡᱟᱦᱟᱸ ᱫᱚ ᱦᱟᱹᱛᱤᱜᱚᱲ ᱟᱹᱛᱩ ᱨᱮᱱᱟᱜ ᱡᱟᱦᱟᱸ ᱜᱨᱟᱣᱩᱱᱰ ᱢᱮᱱᱟᱜᱼᱟ, ᱡᱟᱦᱟᱸ ᱫᱚ ᱟᱵᱚᱨᱮᱱ ᱥᱟᱹᱫᱷᱩ ᱢᱟᱨᱰᱤ ᱦᱚᱸᱭ ᱜᱟᱛᱮ ᱵᱟᱲᱟ ᱟᱠᱟᱱ ᱜᱮᱭᱟ᱾ ᱛᱚᱵᱮ ᱱᱚᱣᱟ ᱜᱨᱟᱣᱩᱱᱰ ᱫᱚ ᱱᱟᱦᱟᱜ ᱠᱚ ᱥᱤ ᱟᱠᱟᱫᱼᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱛᱚᱵᱮ ᱱᱚᱣᱟ ᱜᱨᱟᱣᱩᱱᱰ ᱥᱤ ᱠᱟᱛᱮ, ᱥᱤ ᱛᱟᱭᱚᱢ ᱱᱟᱦᱟᱜ ᱚᱱᱟ ᱡᱟᱦᱟᱸ ᱠᱞᱟᱵᱽ ᱢᱮᱱᱟᱜᱼᱟ, ᱡᱟᱦᱟᱸ ᱠᱞᱟᱵᱽ ᱨᱮᱱᱟᱜ ᱧᱩᱛᱩᱢ ᱫᱚ ᱠᱟᱱᱟ ᱵᱟᱫᱚᱞᱤ ᱡᱟᱹᱞᱤ ᱡᱚᱡᱚ ᱠᱞᱟᱵᱽ ᱠᱚ ᱢᱮᱛᱟᱣᱟᱜ ᱠᱟᱱᱟ, ᱴᱷᱤᱠ ᱜᱮᱭᱟ, ᱵᱟᱫᱚᱞᱤ ᱡᱟᱹᱞᱤ ᱡᱚᱡᱚ ᱠᱞᱟᱵᱽ ᱠᱚ ᱢᱮᱛᱟᱣᱟᱜ ᱠᱟᱱᱟ᱾ ᱛᱚ ᱚᱱᱟ ᱵᱟᱫᱚᱞᱤ ᱡᱟᱹᱞᱤ ᱡᱚᱡᱚ ᱠᱞᱟᱵᱽ ᱨᱮᱱ ᱡᱟᱦᱟᱸ ᱚᱫᱷᱭᱚᱠᱥ ᱢᱮᱱᱟᱭᱟ, ᱛᱚ ᱚᱱᱟ ᱡᱟᱦᱟᱸ ᱟᱭᱢᱟ ᱟᱭᱢᱟ ᱭᱩᱴᱩᱵᱟᱨ ᱱᱚᱣᱟ ᱡᱟᱦᱟᱸ ᱫᱚ ᱚᱱᱟ ᱠᱚ ᱥᱤᱭᱟᱹᱜ ᱠᱮᱫᱟ, ᱢᱟᱴᱷ ᱠᱚ ᱥᱤ ᱠᱮᱫ ᱛᱟᱵᱚᱱᱟ, ᱥᱤ ᱠᱟᱛᱮ ᱱᱟᱦᱟᱜ ᱟᱭᱢᱟ ᱟᱭᱢᱟ ᱭᱩᱴᱩᱵᱟᱨ ᱱᱚᱝᱠᱟ ᱵᱷᱤᱰᱤᱭᱳ ᱵᱚᱱ ᱵᱮᱱᱟᱣ ᱠᱮᱫᱟ ᱥᱮ ᱵᱷᱤᱰᱤᱭᱳ ᱠᱚ ᱵᱮᱱᱟᱣ ᱠᱮᱫᱟ᱾ ᱛᱚᱵᱮ ᱚᱱᱟ ᱪᱮᱛᱟᱱ ᱛᱮ, ᱚᱱᱟ ᱵᱟᱨᱮᱛᱮ, ᱚᱱᱟ ᱵᱟᱫᱚᱞᱤ ᱡᱟᱹᱞᱤ ᱡᱚᱡᱚ ᱠᱞᱟᱵᱽ ᱨᱮᱱ ᱡᱟᱦᱟᱸ ᱚᱫᱷᱭᱚᱠᱥ ᱢᱮᱱᱟᱭᱟ, ᱱᱚᱣᱟ ᱠᱚ ᱵᱟᱨᱮᱛᱮ ᱠᱤᱪᱷᱩ ᱚᱯᱤᱱᱤᱭᱚᱱ ᱮ ᱮᱢ ᱟᱠᱟᱫᱼᱟ᱾ ᱟᱨ ᱛᱤᱱᱟᱹᱜ ᱠᱟᱡᱟᱠ ᱮ ᱨᱟᱸᱜᱟᱣ ᱠᱟᱱᱟ, ᱛᱤᱱᱟᱹᱜ ᱠᱟᱡᱟᱠ ᱮ ᱨᱟᱸᱜᱟᱣ ᱨᱮ ᱱᱤᱛᱚᱝ ᱢᱮᱱᱟᱭᱟ, ᱛᱚ ᱱᱚᱣᱟ ᱜᱮ ᱱᱩᱭᱟᱜ ᱵᱚᱭᱟᱱ ᱜᱮ ᱢᱤᱫ ᱵᱟᱨ ᱠᱟᱛᱷᱟ ᱵᱚᱱ ᱟᱸᱡᱚᱢ ᱛᱟᱭᱟ᱾ ᱟᱸᱡᱚᱢ ᱠᱟᱛᱮ ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱦᱩᱫᱤᱥ ᱞᱟᱜᱟᱣ ᱠᱟᱫᱟ, ᱟᱛᱳ ᱜᱟᱶᱛᱟ ᱞᱟᱹᱜᱤᱫ ᱡᱟᱦᱟᱱᱟᱜ ᱵᱷᱩᱢᱤᱠᱟ ᱜᱮ ᱵᱟᱝ ᱛᱟᱦᱮᱸ ᱠᱟᱱ ᱛᱟᱭᱟ ᱪᱮ ᱟᱛᱳ ᱞᱟᱹᱜᱤᱫ ᱢᱤᱫᱴᱮᱱ ᱢᱚᱡᱟᱜ ᱤᱧ ᱠᱟᱹᱢᱤᱭᱟ᱾ ᱟᱨ ᱚᱱᱠᱟᱱ ᱦᱚᱲ ᱛᱤᱦᱤᱧ ᱤᱧ ᱴᱷᱮᱱ ᱠᱚ ᱠᱞᱮᱢ ᱫᱟ᱾ 25 ᱵᱚᱪᱷᱚᱨ ᱵᱩᱡᱷᱟᱹᱣ ᱢᱮ, ᱥᱴᱮᱡ ᱨᱮᱧ ᱫᱩᱲᱩᱵ ᱠᱚᱜ ᱠᱟᱱ ᱛᱟᱦᱮᱸᱫ, ᱠᱷᱟᱹᱞᱤ ᱚᱞ ᱞᱟᱹᱜᱤᱫ 100 ᱴᱟᱠᱟ ᱠᱚ ᱤᱢᱟᱹᱧ ᱠᱟᱱ ᱛᱟᱦᱮᱸᱫᱼᱟ᱾ ᱚᱱᱟ ᱥᱚᱢᱚᱭ ᱠᱷᱚᱱ ᱤᱧᱤᱧ ᱠᱟᱹᱢᱤ ᱟᱹᱜᱩ ᱟᱠᱟᱫᱟ᱾ ᱟᱨ ᱯᱨᱚᱛᱮᱠ ᱵᱚᱞ ᱜᱟᱛᱮ ᱥᱮ ᱢᱮᱞᱟ ᱨᱮ ᱤᱧᱟᱹᱜ ᱚᱜᱨᱚᱬᱤ ᱵᱷᱩᱢᱤᱠᱟ ᱛᱟᱦᱮᱱ ᱠᱟᱱᱟ᱾ ᱟᱫᱚ ᱤᱧ ᱱᱮᱦᱚᱨᱚᱜᱼᱟ, ᱦᱩᱭ ᱫᱟᱲᱮᱭᱟᱜᱼᱟ ᱩᱱᱠᱩ ᱵᱟᱠᱚ ᱵᱩᱡᱽ ᱫᱟᱲᱮ ᱠᱟᱫᱟ, ᱠᱞᱮᱢ ᱫᱚ ᱟᱭᱢᱟ ᱨᱚᱠᱚᱢ ᱞᱟᱜᱟᱣ ᱫᱟᱲᱮᱭᱟᱜᱼᱟ᱾ ᱛᱤᱦᱤᱧ ᱮ ᱟᱯᱳᱥ ᱫᱟ ᱠᱤ ᱤᱧ ᱫᱚ ᱥᱴᱮᱡ ᱨᱮ ᱥᱚᱱᱢᱟᱱ ᱵᱟᱹᱧ ᱧᱟᱢ ᱫᱟ᱾ ᱟᱢ ᱚᱱᱟ ᱥᱚᱱᱢᱟᱱ ᱞᱟᱭᱚᱠ ᱦᱩᱭᱩᱜ ᱡᱟᱹᱨᱩᱲ ᱛᱟᱢᱟ ᱦᱚᱲ, ᱛᱚᱵᱮᱭᱟᱜ ᱥᱚᱱᱢᱟᱱᱮᱢ ᱧᱟᱢᱟ᱾ ᱦᱟᱢᱮᱥᱟ ᱩᱞᱴᱟᱹ ᱩᱞᱴᱟᱹ ᱮᱢ ᱠᱟᱹᱢᱤᱭᱟᱢ, ᱵᱟᱨᱜᱟᱞᱟᱣ ᱦᱚᱪᱚ ᱠᱚᱣᱟ᱾ ᱢᱤᱫ ᱜᱷᱟᱹᱲᱤ ᱦᱚᱸ ᱢᱚᱱᱮ ᱞᱟᱹᱜᱤᱫ ᱵᱟᱝ ᱦᱩᱫᱤᱥ ᱞᱮᱱ ᱛᱟᱢᱟ ᱠᱤ ᱟᱞᱮ ᱟᱹᱛᱩ ᱠᱟᱱᱟ, ᱤᱱᱟᱹᱜ ᱞᱟᱹᱴᱩ ᱴᱟᱺᱰᱤ ᱤᱧᱤᱧ ᱵᱟᱨᱵᱟᱫᱟ? ᱟᱞᱮ ᱛᱤᱱᱟᱹᱜ ᱚᱣᱟᱨ ᱨᱟᱠᱟᱵ ᱠᱟᱛᱮ ᱱᱚᱣᱟ ᱞᱮ ᱨᱟᱹᱠᱷᱤ ᱡᱚᱜᱟᱣ ᱠᱟᱫᱟ᱾ ᱤᱧ ᱠᱞᱟᱵᱽ ᱨᱮᱭᱟᱜ ᱴᱤᱢ ᱤᱧ ᱫᱚᱦᱚ ᱠᱟᱫᱟ, ᱵᱟᱫᱚᱞᱤ ᱡᱟᱹᱞᱤ ᱡᱚᱡᱚ ᱠᱞᱟᱵᱽ᱾ ᱱᱚᱣᱟ ᱴᱟᱺᱰᱤ ᱨᱮᱭᱟᱜ ᱵᱚᱞ ᱜᱟᱛᱮ ᱦᱩᱭᱩᱜᱼᱟ, ᱴᱟᱺᱰᱤ ᱵᱚᱫᱚᱞ ᱫᱟᱲᱮᱭᱟᱜᱼᱟ᱾ ᱵᱚᱞ ᱜᱟᱛᱮ ᱛᱤᱱ ᱦᱟᱹᱵᱤᱡ ᱱᱚᱰᱮ ᱠᱷᱚᱱ ᱠᱚᱲᱟ ᱠᱩᱲᱤ ᱠᱚ ᱦᱟᱨᱟ ᱵᱩᱨᱩᱜᱼᱟ, ᱟᱞᱮ ᱞᱮ ᱜᱚᱡ ᱪᱟᱞᱟᱜᱼᱟ, ᱱᱚᱣᱟ ᱠᱞᱟᱵᱽ ᱨᱮᱭᱟᱜ ᱧᱩᱛᱩᱢ ᱛᱟᱦᱮᱱᱟ ᱟᱨ ᱱᱚᱣᱟ ᱵᱚᱞ ᱜᱟᱛᱮ ᱫᱚ ᱛᱤᱥ ᱦᱚᱸ ᱵᱟᱝ ᱪᱟᱵᱟᱜᱼᱟ᱾ ᱢᱟ ᱡᱟᱹᱥᱛᱤ ᱵᱟᱹᱧ ᱢᱮᱱᱫᱟ, ᱱᱤᱭᱟᱹ ᱠᱚ ᱨᱚᱲ ᱠᱟᱛᱮ ᱜᱤᱧ ᱢᱩᱪᱟᱹᱫᱮᱫ ᱠᱟᱱᱟ᱾ ᱢᱟ ᱡᱚᱛᱚ ᱠᱚ ᱟᱨ ᱢᱤᱫ ᱫᱷᱟᱣ ᱟᱹᱰᱤ ᱡᱚᱦᱟᱨ᱾ ᱛᱚ ᱭᱟᱨ ᱜᱟᱛᱮ ᱠᱚ, ᱯᱷᱟᱭᱱᱟᱞ ᱯᱮ ᱧᱮᱞ ᱠᱮᱫᱟ ᱡᱮ ᱵᱚᱞᱮ ᱩᱱᱤ ᱡᱟᱦᱟᱸ ᱚᱫᱷᱭᱚᱠᱥ ᱢᱮᱱᱟᱭᱟ, ᱵᱟᱫᱚᱞᱤ ᱡᱟᱹᱞᱤ ᱡᱚᱡᱚ ᱠᱞᱟᱵᱽ ᱨᱮᱱ ᱡᱟᱦᱟᱸ ᱚᱫᱷᱭᱚᱠᱥ ᱢᱮᱱᱟᱭᱟ, ᱨᱟᱸᱜᱟᱣ ᱠᱟᱛᱮ ᱛᱤᱱᱟᱹᱜ ᱨᱚᱠᱚᱢ ᱟᱭᱢᱟ ᱨᱚᱠᱚᱢ ᱠᱟᱛᱷᱟᱭ ᱢᱮᱱ ᱠᱮᱫᱟ᱾ ᱩᱱᱤ ᱢᱮᱱᱫᱟ ᱟᱹᱛᱩ ᱨᱮᱱᱟᱜ ᱫᱚ ᱪᱮᱫ ᱦᱚᱸ ᱵᱟᱝ ᱜᱩᱱᱟᱹᱱᱚᱜ ᱠᱟᱱᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱚ ᱭᱟᱨ ᱜᱟᱛᱮ ᱠᱚ, ᱤᱧ ᱢᱮᱱᱫᱟ ᱡᱮ ᱵᱚᱞᱮ ᱟᱹᱛᱩ ᱨᱮᱱᱟᱜ ᱫᱚ ᱪᱮᱫ ᱞᱮᱠᱟ ᱵᱟᱭ ᱜᱩᱱᱟᱹᱱᱚᱜ ᱠᱟᱱᱟ? ᱡᱟᱦᱟᱸ ᱡᱟᱹᱫᱩ ᱦᱮᱢᱵᱨᱚᱢ ᱵᱚᱱ ᱪᱤᱱᱦᱟᱹᱣ ᱠᱮᱫᱮᱭᱟ, ᱢᱟᱴᱷ ᱨᱮᱱ ᱚᱱᱮ ᱚᱱᱟ ᱜᱨᱟᱣᱩᱱᱰ ᱨᱮᱱ ᱡᱟᱦᱟᱸᱭ ᱢᱟᱹᱞᱤᱠ ᱠᱟᱱᱟᱭ, ᱛᱚ ᱩᱱᱤ ᱱᱟᱦᱟᱜ ᱠᱟᱛᱷᱟᱭ ᱵᱟᱝᱢᱟ ᱡᱮ ᱵᱚᱞᱮ ᱪᱮᱫ ᱦᱚᱸ ᱵᱟᱭ ᱜᱩᱱᱟᱹᱱᱚᱜ ᱠᱟᱱᱟ᱾ ᱛᱚᱵᱮ ᱡᱩᱫᱤ ᱵᱚᱭᱦᱟ ᱠᱚ ᱩᱱᱤ ᱡᱩᱫᱤ ᱪᱮᱫ ᱦᱚᱸ ᱵᱟᱝ ᱮ ᱜᱩᱱᱟᱹᱱᱚᱜ ᱠᱟᱱ ᱛᱟᱦᱮᱱ ᱠᱷᱟᱡ, ᱛᱟᱦᱞᱮ 20-25 ᱵᱚᱪᱷᱚᱨ ᱫᱷᱚᱨᱮ ᱫᱚ ᱪᱮᱫᱟᱜ ᱛᱟᱦᱞᱮ ᱚᱱᱟ ᱜᱨᱟᱣᱩᱱᱰ ᱧᱩᱛᱩᱢ ᱛᱮ ᱟᱭᱟᱜ ᱚᱛ ᱦᱟᱥᱟ ᱫᱚ ᱟᱲᱟᱜ ᱞᱮᱫᱟ, ᱥᱮ ᱪᱮᱫ? ᱤᱧᱟᱹᱜ ᱠᱟᱦᱱᱟ ᱫᱚ ᱱᱚᱣᱟ ᱠᱟᱱᱟ ᱡᱮ ᱩᱱᱠᱩ ᱡᱟᱦᱟᱸ ᱠᱞᱟᱵᱽ ᱨᱮᱱ ᱠᱚᱢᱤᱴᱤ ᱠᱚᱲᱟ ᱠᱚ ᱢᱮᱱᱟᱜ, ᱠᱚᱢᱤᱴᱤ ᱠᱚᱲᱟ ᱥᱮ ᱚᱫᱷᱭᱚᱠᱥ ᱢᱮᱱᱟᱜ ᱠᱚᱣᱟ, ᱱᱩᱠᱩ ᱫᱚ ᱮᱠ ᱠᱚᱛᱷᱟᱭ ᱩᱞᱴᱟᱹ ᱛᱮ ᱵᱞᱮᱢ ᱠᱚ ᱞᱟᱜᱟᱣᱟᱭ ᱠᱟᱱᱟ᱾ ᱩᱱᱤ ᱡᱟᱦᱟᱸᱭ ᱡᱚᱫᱩ ᱦᱮᱢᱵᱨᱚᱢ, ᱡᱚᱫᱩ ᱦᱟᱸᱥᱫᱟ, ᱡᱟᱦᱟᱸᱭ ᱚᱱᱟ ᱜᱨᱟᱣᱩᱱᱰ ᱨᱮᱱ ᱢᱟᱹᱞᱤᱠ ᱠᱟᱱᱟᱭ, ᱩᱞᱴᱟᱹ ᱛᱮ ᱵᱞᱮᱢ ᱠᱚ ᱞᱟᱜᱟᱣᱟᱭ ᱠᱟᱱᱟ ᱡᱮ ᱱᱚᱣᱟ ᱜᱮ ᱡᱮ ᱵᱚᱞᱮ ᱩᱱᱤ ᱫᱚ ᱵᱟᱝᱢᱟ ᱠᱟᱛᱷᱟᱭ ᱡᱮ ᱵᱚᱞᱮ ᱠᱳᱱᱳ ᱪᱤᱱᱛᱟᱹ ᱜᱮ ᱵᱟᱹᱱᱩᱜ ᱛᱟᱭᱟ ᱟᱹᱛᱩ ᱨᱮᱱᱟᱜ ᱫᱚ, ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱟᱨ ᱱᱚᱣᱟ ᱦᱚᱸ ᱥᱟᱶᱛᱮ ᱠᱚ ᱢᱮᱱ ᱦᱚᱪᱚᱭᱮᱫᱟ ᱡᱮ ᱵᱚᱞᱮ ᱵᱟᱝᱢᱟ ᱠᱟᱛᱷᱟᱭ ᱡᱮ ᱵᱚᱞᱮ ᱥᱴᱮᱡ ᱨᱮ ᱨᱮᱱᱟᱜ ᱠᱟᱛᱷᱟ ᱨᱟᱠᱟᱵ ᱞᱮᱱᱟ, ᱛᱚ ᱥᱴᱮᱡ ᱨᱮᱱᱟᱜ ᱠᱟᱛᱷᱟ ᱱᱚᱣᱟ ᱜᱮ ᱢᱮᱱ ᱦᱚᱪᱚ ᱠᱮᱫᱟ, ᱥᱴᱮᱡ ᱨᱮ ᱫᱩᱲᱩᱵᱚᱜ ᱞᱟᱹᱜᱤᱫ ᱛᱮ ᱚᱱᱟ ᱠᱟᱛᱷᱟ ᱡᱳᱜᱽᱜᱚᱛᱟ ᱞᱟᱜᱟᱜᱼᱟ᱾ ᱭᱟᱨ ᱜᱟᱛᱮ ᱠᱚ, ᱤᱧ ᱢᱤᱫᱴᱮᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱡᱟᱦᱟᱸᱭᱟᱜ ᱚᱛ ᱦᱟᱥᱟ ᱨᱮ, ᱡᱟᱦᱟᱸᱭᱟᱜ ᱴᱟᱺᱰᱤ ᱨᱮ ᱟᱢ ᱡᱩᱫᱤ ᱵᱚᱞ ᱮᱢ ᱠᱷᱮᱞᱳᱰ ᱦᱚᱪᱚᱭᱮᱫ ᱠᱚᱣᱟ, ᱛᱚ ᱩᱱᱤᱭᱟᱜ ᱟᱨᱦᱚᱸ ᱡᱳᱜᱽᱜᱚᱛᱟ ᱞᱟᱜᱟᱜᱼᱟ᱾ ᱟᱭᱟᱜ ᱚᱛ ᱦᱟᱥᱟ ᱨᱮ ᱫᱩᱲᱩᱵᱚᱜ ᱞᱟᱹᱜᱤᱫ ᱛᱮ ᱩᱱᱤᱭᱟᱜ ᱟᱨᱦᱚᱸ ᱡᱳᱜᱽᱜᱚᱛᱟ ᱞᱟᱜᱟᱜᱼᱟ᱾ ᱥᱴᱮᱡ ᱨᱮ ᱫᱩᱲᱩᱵᱚᱜ ᱞᱟᱹᱜᱤᱫ ᱫᱚ ᱪᱮᱫ ᱮᱢᱚᱱ ᱡᱳᱜᱽᱜᱚᱛᱟ ᱞᱟᱜᱟᱜᱼᱟ? ᱪᱮᱫ ᱮᱢᱚᱱ ᱡᱳᱜᱽᱜᱚᱛᱟ ᱞᱟᱜᱟᱜᱼᱟ? ᱞᱮᱠᱷᱟ ᱯᱚᱲᱟ ᱦᱚᱲ ᱜᱮ ᱪᱮᱠᱟ ᱥᱴᱮᱡ ᱨᱮᱠᱚ ᱫᱩᱲᱩᱵ ᱫᱟᱲᱮᱭᱟᱜᱼᱟ? ᱥᱟᱫᱷᱟᱨᱚᱱ ᱦᱚᱲ ᱫᱚ ᱵᱟᱝ ᱠᱚ ᱫᱩᱲᱩᱵ ᱫᱟᱲᱮᱭᱟᱜᱼᱟ᱾ ᱠᱳᱱᱳ ᱢᱟᱱᱮ ᱠᱟᱱᱟ ᱱᱚᱣᱟ ᱫᱚ? ᱛᱚ ᱜᱟᱛᱮ ᱠᱚ, ᱚᱱᱟᱜᱤᱧ ᱢᱮᱱᱟ, ᱱᱚᱣᱟ ᱠᱤ ᱵᱷᱟᱞᱤ ᱨᱚᱲ ᱟᱠᱟᱫ ᱥᱮ ᱵᱟᱹᱲᱤᱡ ᱨᱚᱲ ᱟᱠᱟᱫ? ᱱᱚᱣᱟ ᱤᱧᱟᱹᱜ ᱠᱚᱢᱮᱱᱴ ᱵᱚᱠᱥ ᱨᱮ ᱟᱯᱮ ᱚᱯᱤᱱᱤᱭᱚᱱ ᱞᱮᱠᱟᱛᱮ ᱯᱮ ᱵᱟᱲᱟᱭ ᱦᱚᱪᱚ ᱫᱟᱲᱮᱭᱟᱹᱧᱟ ᱠᱚᱢᱮᱱᱴ ᱵᱚᱠᱥ ᱨᱮ᱾ ᱩᱱᱤ ᱪᱮᱫ ᱥᱟᱹᱦᱤ ᱨᱚᱲ ᱟᱠᱟᱫ ᱥᱮ ᱜᱟᱞᱟᱛ ᱨᱚᱲ ᱟᱠᱟᱫ, ᱚᱱᱟ ᱯᱮ ᱵᱟᱲᱟᱭ ᱦᱚᱪᱚᱧᱟ ᱟᱨ ᱱᱚᱣᱟ ᱨᱮᱱᱟᱜ ᱨᱤᱯᱞᱟᱭ ᱮᱢᱟ ᱨᱩᱣᱟᱹᱲ ᱟᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱞᱮ ᱱᱤᱭᱟᱹ ᱢᱮᱱ ᱠᱟᱛᱮ ᱜᱮ ᱵᱷᱤᱰᱤᱭᱳ ᱢᱩᱪᱟᱹᱫ ᱠᱟᱱᱟ᱾ ᱢᱟ ᱛᱟᱦᱞᱮ ᱱᱤᱭᱟᱹ ᱢᱮᱱ ᱠᱟᱛᱮ ᱜᱮ ᱡᱚᱦᱟᱨ᱾